साला गोंद दिख रहा है मेरे को, गोंद देखुଛୁ ना भाई। साला गोंद देखुଛୁ साला हराम। ᱡᱚᱦᱟᱨ ᱜᱮ ᱥᱟᱱᱟᱢ ᱠᱚ, ᱡᱟᱦᱟᱸᱭ ᱠᱚᱯᱮ ᱥᱮᱴᱮᱨ ᱟᱠᱟᱱ, ᱥᱟᱱᱟᱢ ᱠᱚᱜᱮ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱨᱮ ᱦᱮᱡ ᱥᱮᱴᱮᱨ ᱞᱟᱹᱜᱤᱫ ᱛᱮ᱾ ᱟᱨ ᱛᱮᱦᱮᱧ ᱢᱤᱫᱴᱟᱝ ᱱᱚᱝᱠᱟᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱥᱟᱱᱛᱟᱞᱤ ᱵᱳᱨᱳ ᱥᱟᱞᱟᱜ ᱱᱚᱝᱠᱟ ᱫᱟᱞ ᱛᱟᱯᱟᱢ ᱥᱮ ᱠᱟᱹᱭᱡᱟᱹ ᱠᱷᱟᱹᱯᱟᱹᱨᱤᱜ ᱠᱟᱱᱟ ᱠᱤᱱ, ᱚᱱᱟ ᱵᱷᱤᱰᱤᱭᱳ ᱵᱷᱟᱭᱨᱟᱞᱚᱜ ᱠᱟᱱᱟ᱾ ᱟᱫᱚ ᱛᱤᱱᱟᱹᱜ ᱥᱟᱹᱨᱤ ᱛᱤᱱᱟᱹᱜ ᱮᱲᱮ, ᱚᱱᱟ ᱫᱚ ᱵᱟᱝ ᱵᱩᱡᱷᱟᱹᱜ ᱠᱟᱱᱟ᱾ ᱛᱚ ᱩᱱᱤᱭᱟᱜ ᱟᱲᱟᱝ ᱛᱮ ᱵᱩᱡᱷᱟᱹᱜ ᱠᱟᱱᱟ ᱡᱮ ᱩᱱᱤ ᱥᱟᱱᱛᱟᱞᱤ ᱵᱳᱨᱳ ᱠᱟᱱᱟᱭ᱾ ᱛᱚ ᱩᱱᱤᱭᱟᱜ ᱟᱲᱟᱝ ᱨᱮ ᱴᱷᱟᱹᱣᱠᱟᱹᱜ ᱠᱟᱱᱟ᱾ ᱛᱚ ᱟᱭᱟᱜ ᱢᱮᱫ ᱢᱩᱴᱷᱟᱹᱱ ᱢᱟ ᱵᱟᱭ ᱧᱮᱞᱚᱜ ᱠᱟᱱᱟ᱾ ᱛᱚ ᱚᱱᱟ ᱵᱷᱤᱰᱤᱭᱳ ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟ᱾ ᱟᱨ ᱡᱟᱦᱟᱸ ᱞᱮᱠᱟ ᱮᱠᱥ MLA ᱥᱮ MLA Lakshman ᱴᱩᱰᱩ ᱥᱟᱞᱟᱜ ᱱᱚᱝᱠᱟ ᱠᱟᱹᱭᱡᱟᱹ ᱠᱷᱟᱹᱯᱟᱹᱨᱤ ᱨᱮᱱᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱥᱮ ᱮᱜᱮᱨ ᱨᱳᱦᱮᱫ, ᱱᱚᱝᱠᱟ ᱢᱤᱫᱴᱟᱝ ᱵᱷᱤᱰᱤᱭᱳ ᱟᱹᱰᱤ ᱡᱳᱨ ᱜᱮ ᱵᱷᱟᱭᱨᱟᱞᱚᱜ ᱠᱟᱱᱟ᱾ ᱛᱚ ᱚᱱᱟ ᱵᱷᱤᱰᱤᱭᱳ ᱯᱳᱭᱞᱳ ᱟᱯᱮ ᱧᱮᱞ ᱛᱟᱵᱚᱱ ᱯᱮ᱾ ᱛᱚ ᱧᱮᱞ ᱠᱟᱛᱮᱫ ᱟᱯᱮ ᱱᱤᱛ ᱜᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱚᱱᱟ ᱥᱟᱹᱨᱤ ᱜᱮᱭᱟ ᱥᱮ ᱮᱲᱮ ᱜᱮᱭᱟ᱾ ᱟᱨ ᱩᱱᱤᱭᱟᱜ ᱢᱮᱫᱦᱟ ᱢᱟ ᱵᱟᱝ ᱧᱮᱞᱚᱜ ᱠᱟᱱᱟ, ᱟᱨ ᱥᱟᱱᱛᱟᱞᱤ ᱵᱳᱨᱳᱣᱟᱜ ᱢᱮᱫᱦᱟ ᱛᱚ ᱵᱟᱝ ᱧᱮᱞᱚᱜ ᱠᱟᱱᱟ, ᱩᱱᱤᱭᱟᱜ ᱟᱲᱟᱝ ᱜᱮ ᱟᱸᱡᱚᱢᱚᱜ ᱠᱟᱱᱟ᱾ ᱛᱚ ᱴᱷᱤᱠ ᱜᱮᱭᱟ, ᱯᱳᱭᱞᱳ ᱚᱱᱟ ᱵᱷᱤᱰᱤᱭᱳ ᱯᱳᱭᱞᱳ ᱧᱮᱞ ᱛᱟᱵᱚᱱ ᱯᱮ᱾ ଚିହ୍ନୁ କି ନାଇଁ ତ? ଚିହ୍ନିନୁ? ତାହେଲେ ତ ଭଲ କଥା, ଚିହ୍ନିନୁ। ତ ଗାଡ଼ି କି ପାଇଁ ପକେଇବୁ? ହଁ ଯେ ମନା କରିବୁ ଯେ ଭଲରେ କହିପାରିବୁନି ଶଳା। ଭଲରେ କଣ? ଭିଡିଓଟା କଣ? ଏବେ କଣ? ଏବେ କାଇଁ ଡରୁଛୁ କଣ ପାଇଁ? ୟାକୁ ଦେଖ ଶଳା, ଚାନ୍ଦୁଆରେ ଡନ୍ ଦେଖାଉଛି। ତୁ ଶଳା ଯଦି ନାମ ନାଇଁ ନେଇଛୁ, ଦେଖିବୁ ମତେ ଚିହ୍ନିବୁ। ବୁଝିଲୁ ନା? ଧର ଶଳାକୁ କଣ? ତୁ ଦେଖ ନା, ଦେଖ, ଦେଖ, ଦେଖ। ଦେଖ, ତୁ ଦେଖ ନା। ଦେଖ, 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 କଣ ହଉଛି କି ନାଇଁ। ଶଳା ମଦ ପିଇକି ଆସିକି ଏଠି ଗରମ ଦେଖେଇବୁ ନାଇଁ। ନା, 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 ନା। ବେ, ତୋଠୁ ମଦ ପିଇବା ଲୋକ ଭଲ, ବୁଝିଲୁ ନା? ସେମାନେ ବୁଝନ୍ତି, କିନ୍ତୁ ତୁ ବୁଝୁନୁ। ଠେଙ୍ଗା। ଧର ବେ ᱥᱚᱲᱟᱠᱩ᱾ ᱦᱤᱡᱩᱜ ᱢᱮᱥᱮ᱾ ᱪᱟᱸᱫᱣᱟ ᱨᱮᱱᱟᱜ ᱤᱭᱟᱹ ᱜᱚᱨᱚᱢᱮᱢ ᱫᱮᱠᱷᱟᱣᱟᱹᱧ ᱠᱟᱱᱟ ᱤᱧ᱾ ᱩᱯᱷ, ᱫᱷᱚᱨᱚ᱾ ᱦᱤᱡᱩᱜ ᱢᱮ, ᱦᱤᱡᱩᱜ, ᱦᱤᱡᱩᱜ, ᱦᱤᱡᱩᱜ ᱢᱮ ᱫᱮᱞᱟ᱾ ᱱᱚᱣᱟ ᱧᱮᱞ ᱢᱮᱥᱮ, ᱱᱚᱣᱟ ᱛᱟᱢᱥᱟ ᱪᱮᱫ ᱪᱤᱠᱟᱹᱜ ᱠᱟᱱᱟ ᱧᱮᱞ ᱢᱮ ᱦᱟᱸᱜ᱾ ᱦᱚᱸ, ᱪᱟᱞ ᱱᱟ᱾ କି କରୁଛି? ବାସ୍, ତୋ ଘରେ ଖାଉଛି ତ? ତୁ ଦେଇଥିଲୁ ଖାଇତେ ଶଳା? ନା ବେ। ᱥᱟᱞᱟ ᱱᱤᱡᱮ ᱵᱟᱢ ᱥᱟᱴᱟᱣ ᱠᱟᱱᱟ, ᱰᱷᱚᱠᱤᱭᱟ ᱜᱟᱹᱰᱤ ᱦᱚᱲᱮᱢ ᱮᱢᱟ ᱠᱚᱣᱟ᱾ साला गन दिखा रहा है मेरे को, गन ଦେଖଉଛୁ ନା ବେ? ଶଳା ଗନ୍ ଦେଖଉଛୁ ଶଳା ହାରାମି। ମାର ଶଳା। ଓଏ। ତୋର କି ହଉଛି ଦେଖ, ୟା ପରେ ଦେଖ ତୋର ଅବସ୍ଥା କି ହଉଛି ଶଳା। ଶଳା ଗନ୍ ଦେଖଉଛୁ ମତେ। କି କରବି ତୁ ଦେଖ ନା। ମାଦରଚୋଦ ଛୋଡ଼ି ହଉଛୁ ଶଳା। ᱵᱷᱚᱥᱲᱤ ᱵᱟᱞᱟ᱾ ᱧᱩ ᱵᱩᱞ ᱟᱛᱮᱢ ᱦᱮᱡ ᱟᱠᱟᱱ ᱫᱚ ᱚᱸᱰᱮ ᱞᱚᱞᱮᱢ ᱤᱭᱟᱹᱢ ᱫᱮᱠᱷᱟᱣ ᱛᱟᱢᱟ ᱵᱟᱭᱟ᱾ ᱰᱷᱚᱠᱤᱭᱟ ᱥᱚᱲᱟ᱾ ᱚᱲᱟᱜ ᱨᱮ ᱜᱚᱨᱚᱢ ᱫᱚ ᱫᱮᱠᱷᱟᱣ ᱵᱟᱲᱟᱭ ᱛᱟᱢ᱾ ᱢᱟᱱᱰᱚ᱾ ᱢᱟᱫᱟᱨᱪᱳᱫ᱾ ᱵᱷᱚᱥᱲᱤ ᱵᱟ᱾ ᱜᱟᱹᱰᱤ ᱤᱭᱟᱹ ᱫᱮᱠᱷᱟᱣᱮᱫ ᱛᱮ ᱢᱟᱱᱰᱚ᱾ ᱵᱷᱚᱥᱲᱤ ᱵᱟᱞᱟ᱾ ଏ ମାଦର ᱠᱚ ଛୋଡ଼ବ ଶଳା। ସେ ମତେ ଗନ୍ ଦେଖଉଛି। ᱛᱚ ᱟᱸᱡᱚᱢ ᱠᱮᱫ ᱜᱮᱭᱟ ᱯᱮ, ᱛᱚ ᱚᱱᱟ ᱵᱷᱤᱰᱤᱭᱳ ᱯᱮ ᱧᱮᱞ ᱠᱮᱫ ᱜᱮᱭᱟ᱾ ᱛᱚ ᱩᱱᱤᱭᱟᱜ ᱟᱲᱟᱝ ᱨᱮ ᱪᱮᱫ ᱮ ᱞᱟᱹᱭ ᱦᱚᱪᱚᱭᱟ, ᱛᱚ ᱩᱲᱤᱭᱟ ᱵᱷᱟᱥᱟ ᱛᱮ ᱢᱮᱱ ᱠᱟᱱᱟ᱾ ᱟᱨ ᱩᱲᱤᱭᱟ ᱵᱷᱟᱥᱟ ᱛᱮ ᱞᱟᱹᱭᱮᱜᱼᱟ, ᱡᱟᱦᱟᱸᱭ ᱠᱚ ᱩᱲᱤᱭᱟ ᱠᱚ ᱵᱩᱡᱷᱟᱹᱣᱟ, ᱚᱱᱟ ᱫᱚ ᱡᱚᱛᱚ ᱠᱚ ᱵᱩᱡᱷᱟᱹᱜᱼᱟ᱾ ᱟᱨ ᱡᱟᱦᱟᱸ ᱩᱲᱤᱭᱟ ᱵᱟᱝ ᱠᱚ ᱵᱩᱡᱷᱟᱹᱣᱟ, ᱩᱱᱠᱩ ᱫᱚ ᱦᱟᱸᱜ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱛᱚ ᱡᱟᱹᱱᱤᱡ ᱠᱷᱟᱱ ᱠᱷᱟᱹᱯᱟᱹᱨᱤ ᱫᱚ ᱱᱚᱝᱠᱟ ᱵᱩᱡᱷᱟᱹᱜ ᱠᱟᱱ ᱛᱟᱹᱠᱤᱱᱟ ᱠᱤ ᱚᱱᱟ ᱜᱟᱹᱰᱤ ᱥᱮ ᱢᱚᱴᱚᱨ ᱥᱟᱭᱠᱮᱞ ᱟᱭᱟᱜ ᱫᱚᱠᱟᱱ ᱥᱩᱨ ᱨᱮ ᱫᱚᱦᱚ ᱞᱮᱫ ᱛᱟᱦᱮᱸᱱᱟᱭ, ᱚᱱᱟ ᱠᱷᱟᱹᱛᱤᱨ ᱛᱮ ᱚᱱᱟ ᱜᱟᱹᱰᱤ ᱠᱚ ᱴᱷᱮᱞᱟᱣ ᱩᱞᱴᱟᱹᱣ ᱟᱠᱟᱫ ᱛᱟᱭᱟ ᱥᱮ ᱠᱚ ᱛᱷᱤᱭᱟᱹ ᱩᱞᱴᱟᱹᱣ ᱟᱠᱟᱫ ᱛᱟᱭᱟ, ᱡᱮ ᱚᱱᱟ ᱠᱷᱟᱹᱛᱤᱨ ᱛᱮ ᱥᱟᱱᱛᱟᱞᱤ ᱵᱳᱨᱳᱣᱟᱜ ᱨᱟᱹᱜᱤ ᱨᱟᱠᱟᱵ ᱮᱱᱟ᱾ ᱟᱨ ᱩᱱᱤ ᱦᱚᱭᱛᱳ ᱵᱮᱥ ᱵᱮᱥ ᱛᱮ ᱡᱩᱫᱤ ᱢᱮᱱ ᱠᱮᱭᱟ ᱡᱮ ᱱᱚᱰᱮ ᱜᱟᱹᱰᱤ ᱟᱞᱚᱢ ᱫᱚᱦᱚᱭᱟ, ᱛᱚ ᱚᱱᱟ ᱦᱚᱸ ᱱᱟᱯᱟᱭ ᱠᱚᱜ ᱜᱮᱭᱟ᱾ ᱛᱚ ᱢᱤᱫ ᱥᱮᱫ ᱠᱷᱚᱱ ᱫᱚ ᱧᱮᱞᱚᱜᱼᱟ ᱠᱤ ᱩᱱᱤ ᱡᱟᱦᱟᱸᱭ ᱞᱚᱠᱥᱢᱚᱱ ᱴᱩᱰᱩ ᱮᱠᱥ MLA ᱥᱮ ᱪᱤᱞᱤ ᱠᱟᱱᱟᱭ, ᱛᱚ ᱩᱱᱤᱭᱟᱜ ᱱᱚᱰᱮ ᱢᱤᱫ ᱥᱮᱫ ᱠᱷᱚᱱ ᱫᱚ ᱵᱷᱩᱞ ᱜᱮ ᱵᱩᱡᱷᱟᱹᱜ ᱠᱟᱱᱟ᱾ ᱛᱚ ᱩᱱᱤᱭᱟᱜ ᱟᱹᱰᱤ ᱵᱷᱩᱞ ᱢᱮᱱᱟᱜ ᱛᱟᱭᱟ ᱡᱮ ᱩᱱᱤ ᱚᱱᱟ ᱜᱟᱹᱰᱤ ᱪᱮᱛᱟᱱ ᱨᱮ ᱛᱤ ᱨᱟᱠᱟᱵ ᱟᱠᱟᱫᱼᱟᱭ ᱟᱨ ᱚᱱᱟ ᱴᱷᱮᱞᱟᱣ ᱩᱞᱴᱟᱹᱣ ᱟᱠᱟᱫᱼᱟᱭ᱾ ᱱᱚᱣᱟ ᱜᱮ ᱟᱹᱰᱤ ᱢᱟᱨᱟᱝ ᱵᱷᱩᱞ ᱠᱟᱹᱢᱤ ᱠᱟᱱ ᱛᱟᱭᱟ ᱟᱨ ᱮᱜᱮᱨ ᱨᱩᱦᱮᱫ ᱨᱮᱱᱟᱜ ᱦᱚᱸ ᱟᱹᱰᱤ ᱢᱟᱨᱟᱝ ᱵᱷᱩᱞ ᱠᱟᱱ ᱜᱮ ᱠᱟᱱᱟ᱾ ᱛᱚ ᱩᱱᱤ ᱟᱡ ᱵᱮᱥ ᱵᱮᱥ ᱛᱮ ᱵᱩᱡᱷᱟᱹᱣ ᱫᱚᱨᱠᱟᱨ ᱛᱟᱦᱮᱸ ᱠᱟᱱ ᱛᱟᱭᱟ ᱠᱤ ᱱᱚᱰᱮ ᱠᱷᱚᱱᱟᱜ ᱟᱢ ᱜᱟᱹᱰᱤ ᱥᱟᱦᱟᱭ ᱢᱮ, ᱤᱧᱟᱹᱜ ᱯᱨᱚᱵᱞᱮᱢ ᱦᱩᱭᱩᱜ ᱠᱟᱱᱟ ᱥᱮ ᱥᱚᱢᱚᱥᱥᱟ ᱛᱮᱭᱟᱨᱚᱜ ᱠᱟᱱᱟ, ᱛᱚ ᱟᱢ ᱜᱟᱹᱰᱤ ᱥᱟᱦᱟᱭ ᱢᱮ᱾ ᱛᱚ ᱱᱚᱝᱠᱟᱱᱟᱜ ᱩᱱᱤ ᱵᱩᱡᱷᱟᱹᱣ ᱫᱚᱨᱠᱟᱨ ᱛᱟᱦᱮᱸ ᱠᱟᱱ ᱛᱟᱭᱟ᱾ ᱛᱚ ᱟᱱᱠᱷᱟ ᱨᱟᱹᱜᱤ ᱠᱟᱛᱮᱫ ᱱᱚᱝᱠᱟᱱᱟᱜ ᱠᱟᱹᱢᱤ ᱫᱚ ᱢᱤᱫ ᱯᱨᱚᱠᱟᱨ ᱫᱚ ᱤᱧ ᱥᱮᱫ ᱠᱷᱚᱱ ᱫᱚᱧ ᱞᱟᱹᱭᱟ, ᱱᱚᱣᱟ ᱫᱚ ᱟᱹᱰᱤ ᱵᱷᱩᱞ ᱜᱮ ᱠᱟᱹᱢᱤᱭᱮᱫᱼᱟᱭ᱾ ᱛᱚ MLA ᱦᱩᱭ ᱠᱟᱛᱮᱫ ᱡᱩᱫᱤ ᱱᱚᱝᱠᱟᱭ ᱠᱟᱹᱢᱤᱭᱟ, ᱛᱚ ᱮᱢᱱᱤ ᱥᱟᱫᱷᱟᱨᱚᱱ ᱦᱚᱲ ᱥᱟᱞᱟᱜ ᱪᱮᱫ ᱦᱩᱭ ᱫᱟᱲᱮᱭᱟᱜᱼᱟ? ᱛᱚ ᱟᱯᱮ ᱯᱮ ᱵᱩᱡᱽ ᱫᱟᱲᱮᱭᱟᱜ ᱠᱟᱱᱟ ᱠᱤ ᱢᱤᱫᱴᱟᱝ ᱯᱟᱣᱟᱨ ᱨᱮ ᱛᱟᱦᱮᱸ ᱞᱮᱱᱠᱷᱟᱱ, ᱯᱟᱹᱴᱤᱭᱟᱱ ᱦᱚᱲ ᱠᱟᱱᱟᱭ᱾ ᱟᱵᱚ ᱩᱱᱠᱩ ᱵᱷᱳᱴ ᱮᱢ ᱠᱟᱛᱮᱫ ᱵᱚᱱ ᱫᱟᱲᱮ ᱠᱚᱣᱟ ᱟᱨ ᱟᱵᱚ ᱪᱮᱛᱟᱱ ᱨᱮᱜᱮ ᱡᱩᱫᱤ ᱱᱚᱝᱠᱟᱱ ᱠᱟᱹᱢᱤᱭᱟᱠᱚ, ᱛᱟᱦᱚᱞᱮ ᱩᱱᱠᱩ ᱟᱵᱚ ᱪᱮᱫ ᱵᱚᱱ ᱢᱮᱛᱟ ᱠᱚᱣᱟ, ᱪᱤᱠᱟᱹ ᱠᱚᱣᱟ ᱵᱚᱱ? ᱛᱚ ᱟᱯᱮ ᱱᱤᱦᱟᱹᱛ ᱠᱚᱢᱮᱱᱴ ᱠᱟᱛᱮᱫ ᱜᱮ ᱞᱟᱹᱭ ᱛᱟᱵᱚᱱ ᱯᱮ᱾ ᱛᱚ ᱩᱱᱤ ᱤᱫᱤ ᱠᱟᱛᱮᱫ ᱡᱮᱢᱚᱱ, ᱟᱨ ᱡᱩᱫᱤ ᱥᱟᱹᱨᱤᱜᱮ ᱥᱟᱱᱛᱟᱲᱤ ᱵᱩᱨᱩᱣᱟᱜ ᱡᱩᱫᱤ ᱵᱷᱩᱞ ᱵᱟᱹᱱᱩᱜᱼᱟ, ᱛᱚ ᱱᱤᱦᱟᱹᱛ ᱜᱮ ᱠᱚᱢᱮᱱᱴ ᱠᱟᱛᱮᱫ ᱞᱟᱹᱭ ᱛᱟᱵᱚᱱ ᱯᱮ᱾ ᱟᱨ ᱦᱚᱭᱛᱳ ᱦᱩᱭ ᱦᱚᱸ ᱫᱟᱲᱮᱭᱟᱜᱼᱟ ᱠᱤ ᱥᱟᱱᱛᱟᱞᱤ ᱵᱩᱨᱩᱣᱟᱜ ᱦᱚᱸ ᱩᱱᱤᱭᱟᱜ ᱵᱷᱩᱞ ᱢᱮᱱᱟᱜ ᱟᱠᱟᱫ ᱛᱟᱭᱟ, ᱦᱚᱭᱛᱳ ᱢᱮᱱ ᱠᱟᱣᱫᱮᱭᱟ, ᱦᱚᱭᱛᱳ ᱵᱟᱭ ᱟᱸᱡᱚᱢ ᱟᱠᱟᱫᱼᱟ, ᱚᱱᱟ ᱠᱷᱟᱹᱛᱤᱨ ᱦᱚᱸ ᱨᱟᱹᱜᱤ ᱦᱩᱭ ᱠᱟᱱᱟ᱾ ᱛᱚ ᱩᱱᱟᱹᱜ ᱦᱟᱸᱜ ᱰᱤᱴᱮᱞᱥ ᱢᱟ ᱵᱟᱝ ᱵᱩᱡᱷᱟᱹᱜ ᱠᱟᱱᱟ ᱱᱚᱣᱟ ᱵᱷᱤᱰᱤᱭᱳ ᱛᱮ ᱠᱤ ᱛᱤᱱᱟᱹᱜ ᱥᱟᱹᱨᱤ ᱛᱤᱱᱟᱹᱜ ᱮᱲᱮ᱾ ᱯᱟᱪᱮᱫ ᱜᱮ ᱥᱟᱱᱛᱟᱞᱤ ᱵᱩᱨᱩ ᱠᱚ ᱢᱮᱛᱟᱫᱮ ᱛᱟᱦᱮᱸᱫᱼᱟ ᱠᱤ ᱜᱟᱹᱰᱤ ᱚᱪᱚᱜ ᱛᱟᱢ ᱢᱮᱱᱛᱮ, ᱦᱚᱭᱛᱳ ᱩᱱᱤ ᱦᱚᱸ ᱵᱟᱭ ᱟᱸᱡᱚᱢ ᱠᱟᱜᱼᱟ, ᱩᱱᱤ ᱦᱚᱸ ᱯᱟᱪᱮᱫ ᱜᱚᱨᱚᱵᱮ ᱫᱮᱠᱷᱟᱣ ᱠᱟᱜᱼᱟ, ᱱᱚᱝᱠᱟ ᱦᱩᱭ ᱫᱟᱲᱮᱭᱟᱜᱼᱟ᱾ ᱛᱚ ᱦᱚᱭᱛᱳ ᱟᱨ ᱱᱚᱝᱠᱟ ᱦᱩᱭ ᱫᱟᱲᱮᱭᱟᱜᱼᱟ, ᱩᱱᱤ ᱦᱚᱭᱛᱳ ᱵᱟᱭ ᱢᱮᱱ ᱠᱟᱣᱫᱮᱭᱟ, ᱥᱤᱫᱷᱟᱹ ᱦᱮᱡ ᱠᱟᱛᱮ ᱜᱟᱹᱰᱤ ᱴᱷᱮᱞᱟᱣ ᱩᱞᱴᱟᱹᱣ ᱠᱟᱫ ᱛᱟᱭᱟ᱾ ᱛᱚ ᱡᱟᱭᱦᱳᱠ, ᱱᱚᱣᱟ ᱵᱷᱤᱰᱤᱭᱳ ᱫᱚ ᱦᱟᱸᱜ ᱩᱱᱟᱹᱜ ᱫᱚ ᱥᱚᱢᱯᱩᱨᱱᱚ ᱵᱟᱝ ᱵᱩᱡᱷᱟᱹᱜ ᱠᱟᱱᱟ ᱚᱠᱚᱭᱟᱜ ᱫᱳᱥ ᱠᱟᱱᱟ, ᱠᱤᱱᱛᱩ ᱱᱚᱝᱠᱟᱱ ᱠᱟᱹᱢᱤ ᱫᱚ ᱦᱟᱸᱜ ᱤᱧ ᱫᱚᱧ ᱵᱷᱩᱞ ᱜᱤᱧ ᱢᱚᱱᱮᱭᱟ᱾ ᱡᱟᱦᱟᱸ ᱛᱤ ᱨᱟᱠᱟᱵᱟᱭ, ᱚᱱᱟ ᱫᱚ ᱤᱧ ᱫᱚ ᱵᱷᱩᱞ ᱜᱤᱧ ᱞᱟᱹᱭᱟ᱾ ᱡᱟᱦᱟᱸᱭ ᱜᱮ ᱦᱩᱭᱮᱱ, MLA ᱦᱩᱭᱩᱜ, MP ᱦᱩᱭᱩᱜ, ᱡᱟᱦᱟᱸᱭ ᱜᱮ ᱦᱩᱭᱩᱜ, ᱡᱟᱦᱟᱸᱭ ᱛᱤ ᱨᱟᱠᱟᱵᱟ, ᱚᱱᱟ ᱫᱚ ᱵᱷᱩᱞ ᱜᱮ ᱠᱟᱱᱟ᱾ ᱡᱟᱦᱟᱸᱭ ᱥᱟᱶ ᱛᱮᱜᱮ, ᱚᱱᱟ ᱫᱚ ᱚᱠᱚᱭᱟᱜ ᱦᱚᱸ ᱚᱫᱷᱤᱠᱟᱨ ᱵᱟᱹᱪᱩᱜᱼᱟ ᱛᱤ ᱨᱟᱠᱟᱵ ᱨᱮᱱᱟᱜ᱾ ᱟᱫᱚ ᱚᱱᱟᱜᱮ, ᱛᱚ ᱟᱯᱮ ᱜᱮ ᱱᱤᱦᱟᱹᱛ ᱜᱮ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱛᱚ ᱱᱚᱣᱟ ᱨᱮᱫᱚ ᱛᱤᱱᱟᱹᱜ ᱥᱟᱹᱨᱤ, ᱛᱤᱱᱟᱹᱜ ᱮᱲᱮ, ᱚᱠᱟ ᱴᱷᱤᱠ, ᱚᱠᱟ ᱵᱟᱝ ᱴᱷᱤᱠ᱾ ᱛᱚ ᱴᱷᱤᱠ ᱜᱮᱭᱟ, ᱛᱚ ᱱᱚᱣᱟ ᱵᱷᱤᱰᱤᱭᱳ ᱡᱟᱹᱥᱛᱤ ᱫᱚ ᱵᱟᱹᱧ ᱢᱟᱨᱟᱝᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ, ᱥᱟᱱᱟᱢ ᱦᱚᱲ ᱴᱷᱮᱱ ᱡᱮᱢᱚᱱ ᱥᱮᱱᱚᱜ ᱢᱟ, ᱟᱨ ᱥᱟᱱᱟᱢ ᱦᱚᱲ ᱠᱚᱴᱷᱮᱱ ᱜᱮ ᱱᱚᱝᱠᱟᱱᱟᱜ ᱵᱷᱤᱰᱤᱭᱳ ᱡᱮᱢᱚᱱ ᱥᱮᱱᱚᱜ ᱢᱟ, ᱱᱚᱣᱟ ᱤᱫᱤ ᱠᱟᱛᱮ ᱡᱮᱢᱚᱱ ᱢᱤᱫᱴᱟᱝ ᱪᱮ ᱥᱟᱹᱨᱤ ᱛᱤᱱᱟᱹᱜ ᱥᱟᱹᱨᱤᱭᱟ ᱚᱠᱟ ᱮᱲᱮᱭᱟ ᱚᱱᱟ ᱵᱚᱱ ᱵᱟᱲᱟᱭ ᱧᱟᱢ ᱢᱟ᱾ ᱛᱚ ᱱᱚᱣᱟ ᱪᱮᱱᱮᱞ ᱡᱟᱦᱟᱸᱭ ᱜᱮᱯᱮ ᱱᱟᱣᱟ ᱜᱮ ᱛᱟᱵᱚᱱ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ, ᱠᱚᱢᱮᱱᱴ ᱠᱟᱛᱮ ᱱᱤᱦᱟᱹᱛ ᱜᱮ ᱞᱟᱹᱭ ᱛᱟᱵᱚᱱ ᱯᱮ ᱚᱠᱟ ᱴᱷᱤᱠ ᱚᱠᱟ ᱵᱟᱝ ᱴᱷᱤᱠ, ᱵᱩᱜᱤ ᱵᱟᱹᱲᱤᱡ ᱫᱚ ᱱᱤᱦᱟᱹᱛ ᱜᱮᱯᱮ ᱞᱟᱹᱭ ᱛᱟᱵᱚᱱᱟ᱾ ᱛᱚ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾